ᱯᱮᱭᱟ ᱯᱚᱱᱮᱨ ᱠᱚᱨᱚᱢ ᱠᱚᱯᱟ᱾ ᱱᱩᱠᱩ ᱮᱱᱮᱡ ᱠᱚ᱾ ᱟᱨ ᱱᱚᱜᱼᱚᱭ ᱵᱚᱱ ᱵᱚᱞᱚ ᱪᱟᱞᱟᱜ ᱠᱟᱱᱟ᱾ ᱟᱨ ᱱᱚᱰᱮ ᱵᱚᱱ ᱧᱮᱞ ᱮᱫᱟ ᱡᱟᱦᱟᱸ ᱟᱭᱢᱟ ᱯᱮᱲᱟ ᱦᱚᱲ ᱠᱚ ᱫᱩᱲᱩᱵ ᱠᱟᱱ ᱛᱟᱵᱚᱱᱟ, ᱧᱮᱞᱮᱫᱼᱟ ᱵᱚᱱ ᱱᱚᱛᱮ ᱠᱟᱨᱟᱢ ᱠᱚ ᱵᱤᱫ ᱠᱟᱜ ᱛᱟᱵᱚᱱᱟ᱾ ᱟᱨ ᱱᱚᱣᱟ ᱡᱟᱦᱟᱸ ᱡᱟᱭᱜᱟ ᱠᱟᱱᱟ ᱱᱟᱦᱟᱜ, ᱱᱚᱣᱟ ᱫᱚ ᱥᱟᱹᱨᱟᱹᱭᱟ ᱯᱨᱚᱠᱷᱚᱸᱰ ᱨᱮᱭᱟᱜ ᱢᱤᱫ ᱨᱩᱜᱽᱲᱩ ᱪᱟᱯᱟᱛᱟᱹᱨᱤ ᱢᱮᱱᱛᱮ, ᱢᱮᱱᱫᱚ ᱱᱟᱦᱟᱜ ᱵᱤᱱᱳᱫᱟ ᱟᱛᱳ ᱠᱟᱱ ᱛᱟᱵᱚᱱᱟ᱾ ᱟᱨ ᱮᱸᱰᱮᱠᱷᱟᱱ ᱥᱟᱱᱟᱢ ᱱᱚᱰᱮ ᱢᱤᱫ ᱠᱟᱨᱟᱢ ᱯᱚᱨᱚᱵᱽ ᱢᱮᱱᱛᱮ ᱵᱚᱱ ᱵᱟᱲᱟᱭ ᱟᱠᱟᱫᱟ᱾ ᱮᱸᱰᱮᱠᱷᱟᱱ ᱱᱚᱰᱮ ᱜᱩᱨᱩ ᱠᱚ ᱫᱩᱲᱩᱵ ᱠᱟᱱ ᱛᱟᱵᱚᱱᱟ, ᱩᱱᱠᱩ ᱥᱟᱶ ᱤᱧ ᱜᱟᱯᱟᱞᱢᱟᱨᱟᱣ ᱦᱚᱪᱚ ᱵᱚᱱᱟ᱾ ᱟᱨ ᱱᱚᱰᱮ ᱥᱟᱸᱜᱮ ᱯᱮᱲᱟ ᱦᱚᱲ ᱠᱚ ᱢᱮᱱᱟᱜ ᱠᱚ ᱛᱟᱵᱚᱱᱟ᱾ ᱟᱨ ᱱᱚᱣᱟ ᱠᱟᱨᱟᱢ ᱡᱟᱦᱟᱸ ᱱᱟᱦᱟᱜ ᱠᱚ ᱠᱟᱹᱢᱤ ᱦᱚᱨᱟ ᱠᱚ ᱮᱛᱚᱦᱚᱵ ᱠᱟᱜ ᱛᱟᱵᱚᱱᱟ, ᱱᱚᱣᱟ ᱫᱚ ᱦᱚᱞᱟ ᱠᱷᱚᱱ ᱮᱛᱚᱦᱚᱵ ᱠᱟᱱ ᱛᱟᱵᱚᱱᱟ᱾ ᱮᱸᱰᱮᱠᱷᱟᱱ ᱱᱚᱣᱟ ᱠᱟᱨᱟᱢ ᱟᱨ ᱛᱤᱱᱟᱹᱜ ᱫᱤᱱ ᱫᱷᱟᱹᱨᱤᱡ ᱱᱚᱣᱟ ᱪᱟᱞᱟᱜᱼᱟ ᱢᱮᱱᱛᱮ᱾ ᱮᱸᱰᱮᱠᱷᱟᱱ ᱫᱮᱞᱟ ᱟᱵᱚᱨᱮᱱ ᱱᱚᱰᱮ ᱠᱚ ᱥᱮᱴᱮᱨ ᱠᱟᱱ ᱛᱟᱵᱚᱱᱟ᱾ ᱡᱚᱛᱚ ᱠᱷᱚᱱ ᱯᱟᱹᱦᱤᱞ ᱫᱚ ᱱᱚᱰᱮᱱᱤᱡ ᱡᱟᱦᱟᱸ ᱫᱚ ᱚᱠᱚᱭ ᱦᱚᱛᱮᱛᱮ ᱱᱚᱣᱟ ᱡᱤᱱᱤᱥᱴᱟᱜ, ᱱᱚᱣᱟ ᱠᱟᱨᱟᱢ ᱯᱚᱨᱚᱵᱽᱴᱟᱜ ᱚᱨᱟᱢ ᱟᱠᱟᱱ ᱛᱟᱵᱚᱱᱟ, ᱡᱚᱛᱚ ᱠᱷᱚᱱ ᱢᱟᱲᱟᱝ ᱨᱮ ᱩᱱᱤ ᱥᱟᱶ ᱧᱮᱯᱮᱞ ᱧᱟᱯᱟᱢ ᱦᱚᱪᱚ ᱵᱚᱱᱟ ᱟᱨ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱚᱱᱠᱟ ᱥᱟᱶ ᱡᱚᱦᱟᱨ, ST ᱡᱩᱢᱤᱫ ᱥᱮᱫ ᱠᱷᱚᱱ᱾ ᱢᱟᱥᱮ ᱱᱟᱦᱟᱜ ᱞᱟᱹᱭ ᱵᱮᱱ ᱟᱵᱮᱱᱟᱜ ᱟᱛᱟ ᱯᱟᱛᱟ ᱠᱚ ᱟᱨ ᱧᱩᱛᱩᱢ ᱠᱚ ᱱᱟᱦᱟᱜ᱾ ᱤᱧᱟᱹᱜ ᱧᱩᱛᱩᱢ ᱫᱚ ᱱᱟᱦᱟᱜ ᱦᱩᱭᱩᱜ ᱠᱟᱱᱟ ᱥᱤᱛᱟᱨᱟᱢ ᱢᱩᱨᱢᱩ᱾ ᱟᱛᱳ ᱡᱚᱱᱚᱢ ᱚᱲᱟᱜ ᱫᱚ ᱱᱟᱦᱟᱜ ᱨᱟᱭᱫᱟ᱾ ᱟᱫᱚ ᱱᱚᱰᱮ ᱫᱚ ᱱᱚᱜᱼᱚᱭ ᱥᱠᱩᱞ ᱞᱮᱠᱟ ᱠᱷᱩᱞᱟᱹᱣ ᱦᱩᱭ ᱠᱟᱱᱟ, ᱱᱟᱣᱟ ᱵᱟᱥᱟ ᱰᱤᱸᱰᱟᱹ ᱠᱟᱱᱟ᱾ ᱱᱚᱣᱟ ᱫᱚ ᱟᱛᱳ ᱫᱚ ᱱᱟᱦᱟᱜ ᱵᱤᱱᱳᱫᱟ ᱵᱚ ᱢᱮᱛᱟᱣᱟᱜᱼᱟ, ᱪᱟᱢᱯᱟᱜᱟᱲ ᱠᱷᱚᱱ 1 ᱠᱤᱞᱳᱢᱤᱴᱟᱨ ᱨᱮ ᱞᱟᱦᱟ ᱨᱮ ᱢᱮᱱᱟᱜᱼᱟ᱾ ᱟᱨ ᱩᱯᱨᱩᱢ ᱫᱚ ᱠᱷᱟᱴᱚ ᱢᱟᱪᱷᱟᱛᱮ ᱱᱤᱭᱟᱹ ᱦᱟᱹᱞᱤ ᱫᱚ ᱢᱤᱫᱴᱮᱱ ᱤᱧ ᱥᱚᱨᱠᱟᱨᱤ ᱢᱟᱪᱮᱫ ᱦᱚᱸ ᱠᱟᱹᱱᱟᱹᱧ, ᱟᱨ ᱱᱚᱰᱮ ᱢᱤᱫᱴᱮᱱ ᱚᱞᱪᱤᱠᱤ ᱥᱠᱩᱞ ᱦᱚᱸᱞᱮ ᱪᱟᱞᱟᱣ ᱮᱫᱟ ᱱᱚᱣᱟ ᱟᱰᱮ ᱯᱟᱥᱮ ᱨᱮᱱ ᱡᱩᱣᱟᱹᱱ ᱠᱚᱲᱟ ᱠᱚᱣᱟᱜ ᱠᱩᱨᱩᱢᱩᱴᱩ ᱛᱮ᱾ ᱟᱪᱪᱷᱟ, ᱱᱟᱦᱟᱜ ᱱᱚᱣᱟ ᱵᱮᱱ ᱞᱟᱹᱭᱟ, ᱠᱟᱨᱟᱢ ᱱᱟᱦᱟᱜ ᱡᱚᱠᱷᱚᱱ ᱞᱤᱧ ᱧᱮᱞᱮᱫ ᱠᱟᱱᱟ, ᱥᱚᱢᱚᱭ ᱠᱷᱚᱱᱟᱜ ᱵᱮᱥᱚᱢᱚᱭ ᱨᱮ ᱟᱵᱮᱱᱟᱜ ᱢᱟ ᱠᱟᱨᱟᱢ ᱱᱟᱦᱟᱜ ᱱᱚᱰᱮ ᱵᱮᱱ ᱚᱨᱟᱢ ᱠᱟᱜᱼᱟ, ᱟᱫᱚ ᱱᱚᱣᱟ ᱫᱚ ᱱᱟᱦᱟᱜ ᱚᱠᱟ ᱞᱮᱠᱟ ᱠᱟᱨᱟᱢ? ᱱᱚᱣᱟ ᱫᱚ ᱱᱟᱦᱟᱜ ᱡᱟᱱᱟᱢ ᱠᱟᱨᱟᱢ ᱠᱟᱱᱟ᱾ ᱟᱫᱚ ᱯᱟᱹᱦᱤᱞ ᱫᱚ ᱱᱟᱦᱟᱜ ᱚᱱᱟ ᱫᱤᱥᱚᱢ ᱨᱮ ᱡᱮ ᱠᱟᱨᱟᱢ ᱦᱩᱭᱱᱟ, ᱚᱱᱟ ᱚᱠᱛᱮ ᱱᱚᱣᱟ ᱠᱚᱢᱤᱴᱤ ᱨᱮᱱ ᱠᱚᱲᱟ ᱠᱚ ᱚᱱᱠᱟ ᱥᱚᱢᱚᱭ ᱠᱚ ᱵᱟᱞᱮ ᱧᱟᱢ ᱞᱮᱫ ᱛᱮ, ᱟᱫᱚ ᱜᱩᱨᱩ ᱯᱩᱨᱠᱷᱟᱹ ᱠᱩᱞᱤ ᱦᱩᱭᱱᱟ, ᱱᱮᱛᱟᱨ ᱱᱚᱣᱟ ᱢᱟᱜᱽ ᱠᱩᱱᱟᱹᱢᱤ ᱨᱮ ᱜᱟᱱᱚᱜᱼᱟ ᱥᱮ ᱵᱟᱝ? ᱟᱫᱚ ᱜᱩᱨᱩ ᱯᱩᱨᱠᱷᱟᱹ ᱠᱚ ᱞᱟᱹᱭ ᱠᱮᱫᱟ, ᱵᱟᱝ, ᱱᱚᱣᱟ ᱫᱚ ᱡᱟᱱᱟᱢ ᱠᱟᱨᱟᱢ ᱨᱮᱭᱟᱜ ᱫᱚ ᱜᱟᱱᱚᱜ ᱜᱮᱭᱟ᱾ ᱟᱫᱚ ᱚᱱᱟ ᱞᱮᱠᱟᱛᱮ ᱜᱩᱨᱩ ᱯᱩᱨᱠᱷᱟᱹ ᱠᱚᱣᱟᱜ ᱢᱮᱱ ᱞᱮᱠᱟ ᱛᱮᱜᱮ ᱱᱮᱰᱟ ᱜᱚᱴᱟ ᱦᱩᱭ ᱟᱠᱟᱱᱟ᱾ ᱮᱠᱟᱞ, ᱮᱠᱟᱞ, ᱮᱠᱟᱞ᱾ ᱟᱨ ᱥᱟᱱᱟᱢ ᱠᱚᱵᱚᱱ ᱟᱸᱡᱚᱢ ᱠᱮᱫᱟ, ᱥᱟᱹᱨᱤ ᱜᱩᱨᱩ ᱯᱩᱨᱠᱷᱟᱹ ᱠᱚᱣᱟᱜ ᱠᱟᱛᱷᱟ ᱵᱩᱡᱷᱟᱹᱣ ᱠᱟᱛᱮ ᱜᱮ ᱛᱮᱦᱮᱧ ᱱᱚᱰᱮ ᱥᱤᱛᱟᱨᱟᱢ ᱢᱩᱨᱢᱩ ᱟᱭᱟᱜ ᱚᱲᱟᱜ ᱨᱟᱪᱟᱨᱮ ᱡᱟᱦᱟᱸ ᱫᱚ ᱠᱟᱨᱟᱢ ᱯᱚᱨᱚᱵᱽ ᱮ ᱚᱨᱟᱢ ᱠᱮᱫᱟ, ᱟᱨ ᱚᱱᱟ ᱠᱟᱹᱢᱤ ᱦᱚᱨᱟ ᱫᱚ ᱞᱟᱦᱟᱛᱮ ᱪᱟᱞᱟᱜ ᱛᱮᱜᱮ ᱢᱮᱱᱟᱜᱼᱟ ᱟᱨ ᱛᱮᱦᱮᱧ ᱫᱷᱟᱹᱨᱤᱡ ᱵᱟᱝ ᱢᱩᱪᱟᱹᱫ ᱠᱟᱱ ᱛᱟᱵᱚᱱᱟ᱾ ᱮᱸᱰᱮᱠᱷᱟᱱ ᱱᱚᱰᱮ ᱟᱵᱚᱨᱮᱱ ᱜᱩᱨᱩ ᱜᱚᱢᱠᱮ ᱠᱚ ᱫᱩᱲᱩᱵ ᱠᱟᱱ ᱛᱟᱵᱚᱱᱟ ᱞᱟᱦᱟ ᱞᱟᱭᱤᱱ ᱨᱮ, ᱢᱮᱱᱠᱷᱟᱱ ᱩᱱᱠᱩ ᱥᱟᱶ ᱜᱮ ᱫᱮᱞᱟ ᱵᱚᱱ ᱜᱟᱞᱢᱟᱨᱟᱜ ᱠᱟᱱᱟ᱾ ᱟᱨ ᱱᱚᱰᱮ ᱵᱚᱱ ᱧᱮᱞᱮᱫ ᱠᱚᱣᱟ, ᱟᱭᱢᱟ ᱠᱚ ᱥᱮᱴᱮᱨ ᱵᱟᱲᱟ ᱟᱠᱟᱱ ᱛᱟᱵᱚᱱᱟ᱾ ᱟᱨ ᱡᱚᱛᱚ ᱠᱷᱚᱱ ᱞᱟᱦᱟ ᱨᱮᱫᱚ ᱟᱵᱚᱨᱮᱱ ᱱᱮᱣᱛᱟ ᱜᱩᱨᱩ ᱥᱟᱶ ᱵᱚᱱ ᱜᱟᱞᱢᱟᱨᱟᱜ ᱠᱟᱱᱟ ᱱᱟᱦᱟᱜ᱾ ᱢᱟᱥᱮ ᱱᱟᱦᱟᱜ ᱟᱵᱮᱱ, ᱜᱩᱨᱩ ᱵᱟᱵᱟ, ᱞᱟᱹᱭ ᱵᱮᱱ ᱱᱟᱦᱟᱜ ᱟᱵᱮᱱᱟᱜ ᱧᱩᱛᱩᱢ ᱠᱚ ᱟᱨ ᱴᱷᱤᱠᱟᱹᱱᱟ ᱠᱚ᱾ ᱥᱟᱵ ᱠᱚ, ᱥᱟᱵ ᱢᱟ᱾ ᱥᱟᱵ ᱠᱚ᱾ ᱟᱫᱚ ᱤᱧ ᱜᱩᱨᱩ ᱵᱟᱵᱟ ᱫᱚ ᱡᱮ ᱵᱷᱚᱜᱚᱛ ᱵᱟᱥᱠᱮ ᱠᱟᱱᱟ, ᱟᱨ ᱫᱟᱹᱫᱷᱩ ᱜᱷᱩᱴᱩ ᱯᱟᱦᱟᱲᱯᱩᱨ ᱛᱤᱧ ᱚᱲᱟᱜ ᱫᱚ᱾ ᱟᱪᱪᱷᱟ, ᱫᱟᱹᱫᱷᱩ ᱜᱷᱩᱴᱩ ᱯᱟᱦᱟᱲᱯᱩᱨ ᱫᱚ ᱱᱟᱦᱟᱜ ᱚᱠᱟ ᱯᱨᱚᱠᱷᱚᱸᱰ ᱨᱮ ᱯᱟᱲᱟᱜ ᱠᱟᱱᱟ ᱟᱨ ᱚᱠᱟ ᱡᱮᱞᱟ ᱨᱮ? ᱠᱟᱹᱴᱤᱡ᱾ ᱟᱫᱚ ᱚᱱᱟ ᱫᱚ ᱡᱮ ᱯᱨᱚᱠᱷᱚᱸᱰ ᱫᱚ ᱯᱟᱲᱟᱜ ᱠᱟᱱᱟ ᱯᱩᱲᱩᱭᱟ ᱟᱨ ᱡᱮᱞᱟ ᱫᱚ ᱜᱳᱰᱰᱟ᱾ ᱟᱪᱪᱷᱟ, ᱜᱳᱰᱰᱟ ᱡᱮᱞᱟ ᱠᱷᱚᱱ᱾ ᱟᱨ ᱱᱚᱰᱮ ᱵᱚᱱ ᱧᱮᱞᱮᱫ ᱠᱟᱱᱟ ᱥᱟᱱᱟᱢ ᱦᱚᱲ ᱠᱚ, ᱟᱨ ᱡᱟᱦᱟᱸ ᱵᱚᱱ ᱧᱮᱞᱮᱫ ᱠᱟᱱᱟ ᱚᱸᱰᱮ ᱜᱩᱨᱩ ᱵᱟᱵᱟ ᱜᱳᱰᱰᱟ ᱡᱮᱞᱟ ᱠᱷᱚᱱ ᱫᱩᱢᱠᱟ ᱡᱮᱞᱟᱭ ᱥᱚᱦᱚᱨ ᱥᱮᱴᱮᱨ ᱠᱟᱱ ᱛᱟᱵᱚᱱᱟ, ᱟᱨ ᱛᱮᱦᱮᱧ ᱱᱚᱣᱟ ᱥᱟᱹᱨᱟᱹᱭᱟ ᱯᱨᱚᱠᱷᱚᱸᱰ ᱨᱮ ᱢᱤᱫ ᱵᱤᱱᱳᱫᱟ ᱟᱛᱳ ᱨᱮ ᱥᱚᱦᱚᱨ ᱥᱮᱴᱮᱨ ᱠᱟᱱ ᱛᱟᱵᱚᱱᱟ᱾ ᱮᱸᱰᱮᱠᱷᱟᱱ ᱜᱩᱨᱩ ᱵᱟᱵᱟ ᱴᱷᱮᱱ ᱢᱤᱫ ᱵᱟᱨ ᱠᱟᱛᱷᱟ ᱛᱟᱦᱮᱱᱟ, ᱟᱹᱰᱤ ᱠᱩᱞᱤᱭᱮᱭᱟ ᱵᱚᱱ᱾ ᱟᱪᱪᱷᱟ, ᱜᱩᱨᱩ ᱵᱟᱵᱟ, ᱠᱟᱨᱟᱢ ᱱᱟᱦᱟᱜ ᱡᱟᱦᱟᱸ ᱠᱟᱨᱟᱢ ᱠᱟᱱᱟ, ᱢᱟᱥᱮ ᱱᱟᱦᱟᱜ ᱱᱚᱣᱟ ᱫᱚ ᱚᱠᱟ ᱥᱚᱢᱚᱭ ᱨᱮ ᱟᱵᱮᱱᱟᱜ ᱠᱟᱨᱟᱢ ᱵᱮᱱ ᱠᱟᱨᱟᱢ ᱦᱚᱪᱚᱭᱮᱫ ᱠᱚᱣᱟ? ᱱᱚᱣᱟ ᱫᱚ ᱡᱮ ᱢᱟᱜᱽ ᱠᱩᱱᱟᱹᱢᱤ ᱠᱟᱱᱟ᱾ ᱢᱟᱜᱽ ᱠᱩᱱᱟᱹᱢᱤ ᱨᱮᱦᱚᱸ ᱱᱤᱛᱚᱜ ᱤᱱᱟᱹ ᱠᱟᱛᱮ ᱫᱚ, ᱤᱱᱟᱹ ᱠᱟᱛᱮ ᱚᱱᱟ ᱟᱜᱷᱟᱲ ᱡᱚᱠᱷᱟᱡ ᱦᱚᱸ ᱚᱱᱟ ᱦᱚᱸ ᱡᱩᱛᱩᱜᱼᱟ, ᱠᱩᱱᱟᱹᱢᱤ ᱨᱮ ᱱᱚᱣᱟ ᱫᱚ ᱡᱩᱛᱩᱜᱼᱟ᱾ ᱟᱪᱪᱷᱟ, ᱱᱚᱣᱟ ᱠᱟᱨᱟᱢ ᱱᱟᱦᱟᱜ ᱡᱟᱦᱟᱸ ᱵᱚᱱ ᱢᱮᱱ ᱠᱮᱭᱟ ᱜᱩᱨᱩ ᱵᱟᱵᱟ, ᱱᱚᱣᱟ ᱫᱚ ᱱᱟᱦᱟᱜ ᱪᱮᱫ ᱞᱮᱠᱟ ᱠᱟᱨᱟᱢ ᱢᱮᱱᱛᱮ ᱵᱚᱱ ᱵᱟᱲᱟᱭᱟ? ᱡᱚᱱᱚᱢ ᱠᱟᱨᱟᱢ᱾ ᱟᱪᱪᱷᱟ᱾ ᱡᱚᱱᱚᱢ ᱠᱟᱨᱟᱢ ᱠᱟᱱᱟ᱾ ᱟᱫᱚ ᱱᱩᱭ ᱥᱤᱛᱟᱨᱟᱢ ᱢᱩᱨᱢᱩ ᱟᱜ ᱠᱟᱱᱟ᱾ ᱟᱫᱚ ᱚᱱᱟᱜᱮ ᱱᱚᱣᱟ ᱤᱧ ᱦᱚᱛᱮ ᱛᱮᱜᱮ ᱱᱩᱭᱮ ᱠᱩᱞᱤ ᱠᱤᱫᱤᱧᱟ, ᱟᱨ ᱠᱩᱞᱤ ᱠᱟᱛᱮ ᱢᱮᱱᱫᱟ, ᱵᱟᱝ, ᱵᱚᱞᱮ ᱢᱟᱜᱽ ᱯᱩᱨᱱᱤᱢᱟ ᱨᱮᱫᱚ ᱱᱚᱣᱟ ᱠᱟᱨᱟᱢ ᱠᱚᱦᱚᱸ ᱠᱚ ᱠᱟᱨᱟᱢ ᱫᱟ᱾ ᱟᱪᱪᱷᱟ ᱜᱩᱨᱩ ᱵᱟᱵᱟ, ᱱᱚᱣᱟ ᱠᱟᱹᱴᱤᱡ ᱵᱮᱱ ᱞᱟᱹᱭᱟ ᱱᱟᱦᱟᱜ, ᱡᱟᱦᱟᱸ ᱱᱚᱣᱟ ᱠᱟᱨᱟᱢ ᱠᱟᱹᱢᱤ ᱨᱮᱭᱟᱜ ᱦᱚᱨᱟ ᱱᱟᱦᱟᱜ ᱡᱟᱦᱟᱸ ᱦᱚᱞᱟ ᱠᱷᱚᱱᱟᱜ ᱮᱛᱚᱦᱚᱵ ᱟᱠᱟᱱᱟ, ᱟᱫᱚ ᱚᱱᱟ ᱫᱚ ᱱᱟᱦᱟᱜ ᱱᱚᱰᱮ ᱢᱩᱪᱟᱹᱫ ᱟᱠᱟᱱᱟ ᱥᱮ ᱟᱨᱦᱚᱸ ᱱᱚᱰᱮ ᱠᱷᱚᱱᱟᱜ ᱠᱟᱹᱢᱤ ᱢᱮᱱᱟᱜᱼᱟ ᱞᱟᱦᱟ ᱥᱮᱫ? ᱦᱮᱸ, ᱵᱟᱝ ᱢᱩᱪᱟᱹᱫ ᱟᱠᱟᱱᱟ᱾ ᱱᱚᱰᱮ ᱫᱚᱠᱚ ᱪᱩᱢᱟᱹᱲᱟᱭᱟ ᱜᱚᱜᱚ ᱠᱚ, ᱟᱨ ᱤᱱᱟᱹ ᱵᱟᱫ ᱫᱚ ᱱᱟᱦᱟᱜ ᱵᱚᱱ ᱪᱩᱢᱟᱹᱲᱟ ᱢᱚᱠᱚᱧ ᱫᱚ ᱟᱨᱦᱚᱸ ᱵᱚᱱ ᱵᱤᱫ ᱠᱟᱛᱟᱭᱟ᱾ ᱟᱪᱪᱷᱟ, ᱚᱠᱟᱨᱮ ᱱᱟᱦᱟᱜ ᱵᱚᱱ ᱵᱤᱫᱟ ᱱᱚᱣᱟ ᱫᱚ ᱠᱟᱨᱟᱢ? ᱱᱚᱣᱟ ᱫᱚ ᱚᱠᱟ ᱴᱷᱮᱡ ᱮ ᱢᱮᱱ ᱛᱟᱵᱚᱱᱟ, ᱟᱫᱚ ᱚᱸᱰᱮ ᱜᱮᱵᱚᱱ ᱵᱤᱫᱟ ᱩᱱᱤ᱾ ᱟᱪᱪᱷᱟ ᱜᱩᱨᱩ ᱵᱟᱵᱟ, ᱱᱚᱣᱟ ᱠᱟᱹᱴᱤᱡ ᱵᱮᱱ ᱞᱟᱹᱭᱟ ᱱᱟᱦᱟᱜ, ᱡᱟᱦᱟᱸ ᱠᱟᱨᱟᱢ ᱡᱮ ᱧᱮᱞᱚᱜ ᱠᱟᱱᱟ, ᱡᱮ ᱱᱚᱰᱮ ᱟᱹᱰᱤ ᱢᱟᱨᱟᱝ ᱧᱮᱞᱚᱜ ᱠᱟᱱᱟ, ᱟᱨ ᱱᱚᱝᱠᱟ ᱦᱚᱸ ᱧᱮᱞᱚᱜ ᱠᱟᱱᱟ ᱨᱮᱦᱮᱫ ᱠᱚ ᱯᱷᱟᱹᱴᱩᱵ ᱧᱮᱞᱚᱜ ᱠᱟᱱᱟ, ᱢᱮᱱᱠᱷᱟᱱ ᱱᱚᱣᱟ ᱫᱚ ᱱᱟᱦᱟᱜ ᱚᱠᱟ ᱞᱮᱠᱟ ᱞᱟ ᱪᱷᱚᱰᱟᱣ ᱠᱟᱛᱮ ᱵᱮᱱ ᱟᱹᱜᱩ ᱦᱚᱪᱚ ᱟᱠᱟᱫ ᱠᱚᱣᱟ ᱥᱮ ᱱᱚᱰᱮ ᱜᱮ ᱫᱟᱨᱮ ᱟᱠᱟᱱᱟ? ᱞᱟ ᱪᱷᱚᱰᱟᱣ ᱠᱟᱛᱮ ᱚᱱᱟ ᱫᱚᱞᱤᱧ ᱟᱹᱜᱩ ᱦᱚᱪᱚ ᱟᱠᱟᱫ ᱠᱚᱣᱟ ᱱᱚᱰᱮ ᱫᱚ ᱞᱮᱠ ᱵᱮᱣᱦᱟᱨ ᱞᱟᱹᱜᱤᱫ, ᱱᱚᱰᱮ ᱫᱚ ᱡᱮ ᱟᱛᱳ ᱨᱮᱱ ᱦᱚᱲ ᱟᱨ ᱱᱤᱭᱟᱹ ᱟᱰᱮ ᱯᱟᱥᱮ ᱨᱮᱱ ᱟᱸᱡᱚᱢ ᱟᱨ ᱵᱤᱱᱛᱤ ᱞᱟᱹᱜᱤᱫ ᱱᱚᱰᱮ ᱫᱚ ᱟᱹᱜᱩ ᱟᱠᱟᱱᱟ᱾ ᱢᱮᱱᱠᱷᱟᱱ ᱜᱩᱨᱩ ᱵᱟᱵᱟ, ᱱᱚᱝᱠᱟ ᱢᱟ ᱵᱟᱝ ᱧᱮᱞ ᱵᱟᱲᱟᱣ ᱠᱟᱱ ᱛᱟᱦᱮᱱᱟ᱾ ᱱᱚᱣᱟ ᱟᱞᱮ ᱡᱟᱦᱟᱸ ᱫᱚᱵᱚᱱ ᱢᱮᱱ ᱠᱮᱭᱟ ᱫᱩᱢᱠᱟ ᱡᱮᱞᱟ ᱥᱤᱨᱟᱹᱭᱟ ᱯᱨᱚᱠᱷᱚᱸᱰ ᱨᱮᱢᱟ ᱱᱚᱝᱠᱟ ᱢᱟᱜ ᱩᱛᱟᱹᱨ ᱠᱟᱛᱮ ᱮᱴᱟᱜ ᱡᱟᱭᱜᱟ ᱨᱮ ᱤᱫᱤ ᱠᱟᱛᱮ ᱢᱟ ᱱᱚᱝᱠᱟ ᱢᱟ ᱦᱟᱸᱜ ᱵᱟᱝ ᱧᱮᱞ ᱠᱟᱱ ᱛᱟᱦᱮᱱᱟ᱾ ᱢᱮᱱᱠᱷᱟᱱ ᱟᱵᱮᱱᱟᱜ ᱵᱤᱪᱟᱹᱨ ᱞᱮᱠᱟᱛᱮ ᱱᱟᱦᱟᱜ ᱱᱚᱣᱟ ᱥᱟᱹᱦᱤ ᱜᱮᱭᱟ? ᱦᱮᱸ, ᱱᱚᱣᱟ ᱫᱚ ᱥᱟᱹᱦᱤ ᱜᱮᱭᱟ᱾ ᱱᱚᱣᱟ ᱠᱟᱛᱷᱟ ᱫᱚ ᱢᱟᱱᱮ ᱢᱟᱜ ᱤᱭᱟᱹ ᱠᱟᱛᱮ ᱟᱫᱚ ᱚᱱᱟ ᱫᱚ ᱞᱟᱹᱴᱩ ᱧᱚᱜ ᱮᱱᱛᱮ ᱟᱫᱚ ᱨᱮᱦᱮᱫ ᱢᱟ ᱟᱹᱰᱤ ᱡᱷᱟᱹᱞ ᱫᱟᱹᱲ ᱠᱟᱜ ᱛᱮ ᱟᱫᱚ ᱢᱮᱱᱫᱟ, ᱵᱟᱝ, ᱱᱤᱱᱟᱹᱜ ᱛᱮᱫᱚ ᱠᱟᱹᱢᱤᱭᱟ᱾ ᱟᱪᱪᱷᱟ ᱜᱩᱨᱩ ᱵᱟ, ᱟᱨ ᱢᱤᱫᱴᱟᱝ ᱵᱷᱤᱛᱨᱤ ᱥᱮᱱ ᱵᱚᱱ ᱪᱟᱞᱟᱣ ᱤᱫᱤ ᱠᱟᱱᱟ᱾ ᱟᱪᱪᱷᱟ ᱜᱩᱨᱩ ᱵᱟ, ᱠᱟᱹᱴᱤᱡ ᱟᱵᱮᱱ ᱫᱚ ᱜᱩᱨᱩ ᱠᱟᱱᱟ ᱵᱮᱱ, ᱢᱮᱱᱠᱷᱟᱱ ᱥᱟᱱᱟᱢᱟᱜ ᱨᱮᱭᱟᱜ ᱟᱱᱫᱟᱡᱟ ᱢᱮᱱᱟᱜ ᱛᱟᱵᱮᱱᱟ, ᱟᱨ ᱡᱟᱦᱟᱸ ᱫᱚ ᱱᱟᱦᱟᱜ ᱟᱵᱚᱣᱟᱜ ᱱᱚᱣᱟ ᱥᱟᱱᱛᱟᱲ ᱥᱚᱢᱟᱡᱽ ᱟᱹᱨᱤᱪᱟᱹᱞᱤ ᱨᱮᱭᱟᱜ ᱠᱟᱛᱷᱟ ᱦᱚᱸ ᱯᱟᱥᱮᱡ ᱟᱵᱮᱱ ᱴᱷᱮᱱ ᱫᱚ ᱟᱹᱰᱤ ᱫᱟᱢᱟᱱᱟᱜ ᱠᱟᱛᱷᱟ ᱠᱚ ᱢᱮᱱᱟᱜᱼᱟ᱾ ᱛᱚ ᱱᱚᱝᱠᱟ ᱞᱮᱠᱟ ᱛᱮᱞᱤᱧ ᱢᱮᱱᱟ ᱱᱟᱦᱟᱜ, ᱡᱟᱦᱟᱸ ᱫᱚ ᱟᱵᱚ ᱠᱟᱨᱟᱢ ᱡᱚᱠᱷᱚᱱ ᱟᱵᱮᱱ ᱵᱮᱱ ᱵᱤᱱᱛᱤᱭᱟ, ᱢᱮᱱᱠᱷᱟᱱ ᱚᱱᱟ ᱠᱟᱨᱟᱢ ᱵᱤᱱᱛᱤ ᱨᱮᱫᱚ ᱱᱟᱦᱟᱜ ᱮᱠᱮᱱ ᱦᱚᱲ ᱦᱚᱯᱚᱱᱟᱜ ᱵᱷᱟᱥᱟ ᱛᱮᱵᱮᱱ ᱵᱤᱱᱛᱤᱭᱟ ᱥᱮ ᱚᱱᱟ ᱨᱮ ᱢᱮᱥᱟᱞ ᱛᱟᱦᱮᱱᱟ? ᱟᱫᱚ ᱚᱱᱟ ᱫᱚ ᱦᱚᱲ ᱦᱚᱯᱚᱱᱟᱜ ᱛᱮᱫᱚ ᱵᱟᱝ ᱤᱭᱟᱹ ᱠᱟᱱᱟ, ᱟᱫᱚ ᱱᱚᱣᱟ ᱫᱚ ᱫᱤᱠᱩᱣᱟᱜ ᱛᱮᱦᱚᱸ ᱟᱨ ᱦᱚᱲᱟᱜ ᱛᱮᱦᱚᱸ ᱵᱟᱱᱟᱨ ᱢᱮᱥᱟᱞ ᱛᱮᱜᱮ ᱠᱟᱹᱢᱤᱜ ᱠᱟᱱᱟ᱾ ᱱᱚᱰᱮ ᱞᱤᱧ ᱢᱮᱱ ᱫᱟᱲᱮ ᱠᱮᱭᱟ, ᱢᱮᱱᱠᱷᱟᱱ ᱟᱵᱚ ᱦᱚᱲ ᱦᱚᱯᱚᱱ ᱨᱮᱢᱟ ᱫᱤᱠᱩ ᱢᱮᱥᱟ ᱵᱟᱹᱱᱩᱜ ᱠᱚᱣᱟ, ᱢᱮᱱᱠᱷᱟᱱ ᱚᱱᱟ ᱞᱟᱹᱜᱤᱫ ᱛᱮ ᱟᱵᱮᱱ ᱪᱮᱠᱟ ᱵᱮᱱ ᱢᱮᱥᱟᱞ ᱠᱮᱜᱼᱟ? ᱟᱫᱚ ᱥᱮᱨᱮᱧ ᱨᱮᱠᱚ ᱢᱮᱥᱟᱞᱚᱜ ᱠᱟᱱᱟ᱾ ᱟᱵᱚ ᱦᱚᱲ ᱦᱚᱯᱚᱱ ᱨᱮᱫᱚ ᱢᱮᱥᱟᱞ ᱫᱚ ᱵᱟᱹᱱᱩᱜ ᱠᱚᱣᱟ, ᱢᱮᱱᱠᱷᱟᱱ ᱥᱮᱨᱮᱧ ᱨᱮᱫᱚ ᱢᱮᱥᱟᱞᱚᱜ ᱠᱟᱱᱟ ᱠᱚ᱾ ᱟᱨ ᱱᱚᱣᱟ ᱡᱤᱱᱤᱥ ᱵᱮᱱ ᱞᱟᱹᱭᱟ ᱱᱟᱦᱟᱜ, ᱱᱚᱣᱟ ᱡᱮ ᱢᱮᱥᱟᱞᱚᱜ ᱠᱟᱱ, ᱱᱚᱣᱟ ᱛᱤᱱᱟᱹᱜ ᱫᱤᱱ ᱠᱷᱚᱱᱟᱜ ᱢᱮᱥᱟᱞ ᱠᱟᱱᱟ, ᱥᱮ ᱱᱟᱦᱟᱜ ᱚᱠᱟ ᱯᱟᱦᱴᱟ ᱥᱮᱱ ᱠᱷᱚᱱ ᱢᱮᱥᱟᱞᱚᱜ ᱠᱟᱱᱟ? ᱵᱚᱞᱮ ᱚᱞ ᱯᱚᱛᱚᱵ ᱛᱮ ᱢᱮᱥᱟᱞ ᱠᱟᱱᱟ ᱥᱮ ᱠᱟᱛᱷᱟ ᱞᱮᱠᱟᱛᱮ ᱢᱮᱥᱟᱞ ᱠᱟᱱᱟ? ᱱᱚᱣᱟ ᱫᱚ ᱠᱟᱛᱷᱟ ᱞᱮᱠᱟ ᱛᱮᱜᱮ ᱢᱮᱥᱟᱞ ᱟᱠᱟᱱᱟ, ᱤᱭᱟᱹ ᱫᱚ ᱵᱟᱝ ᱢᱮᱥᱟᱞ ᱟᱠᱟᱱᱟ᱾ ᱟᱪᱪᱷᱟ, ᱱᱤᱛ ᱫᱷᱟᱹᱨᱤᱡ ᱚᱞ ᱨᱮᱫᱚ ᱱᱟᱦᱟᱜ ᱵᱟᱝ ᱢᱮᱥᱟᱞ ᱟᱠᱟᱱᱟ? ᱚᱞ ᱨᱮᱫᱚ ᱵᱟᱝ ᱢᱮᱥᱟᱞ ᱟᱠᱟᱱᱟ᱾ ᱟᱪᱪᱷᱟ, ᱠᱟᱹᱴᱤᱡ ᱱᱚᱣᱟ ᱞᱤᱧ ᱠᱩᱞᱤ ᱵᱮᱱᱟ ᱱᱟᱦᱟᱜ, ᱟᱵᱮᱱ ᱡᱚᱠᱷᱚᱱ ᱵᱮᱱ ᱜᱩᱨᱩᱜ ᱠᱟᱱᱟ, ᱛᱚ ᱛᱤᱱᱟᱹᱜ ᱫᱤᱱ ᱢᱟᱲᱟᱝ ᱠᱷᱚᱱᱟᱜ ᱜᱩᱨᱩᱜ ᱠᱟᱱᱟ ᱵᱮᱱ ᱱᱚᱣᱟ ᱱᱟᱦᱟᱜ ᱠᱟᱨᱟᱢ ᱜᱩᱨᱩ? ᱠᱟᱨᱟᱢ ᱜᱩᱨᱩ ᱫᱚ ᱤᱧ ᱫᱚ ᱦᱩᱭᱮᱱ ᱛᱤᱧᱟᱹ ᱯᱟᱥᱮᱡ 30-40 ᱥᱟᱞ ᱠᱷᱚᱱ᱾ ᱟᱪᱪᱷᱟ, 30-40 ᱥᱟᱞ ᱠᱷᱚᱱ ᱵᱮᱱ ᱠᱟᱨᱟᱢ ᱜᱩᱨᱩᱜ ᱠᱟᱱᱟ᱾ ᱢᱮᱱᱠᱷᱟᱱ ᱱᱤᱛ ᱫᱷᱟᱹᱨᱤᱡ ᱟᱵᱮᱱ ᱯᱟᱥᱮᱡ ᱵᱮᱱ ᱟᱸᱡᱚᱢ ᱛᱤᱭᱳᱜ ᱠᱟᱜᱼᱟ ᱡᱮ ᱱᱚᱝᱠᱟ ᱟᱨ ᱠᱚ ᱠᱟᱨᱟᱢ ᱜᱩᱨᱩ ᱡᱮ ᱠᱷᱟᱹᱞᱤ ᱦᱚᱲ ᱦᱚᱯᱚᱱᱟᱜ ᱵᱷᱟᱥᱟ ᱛᱮᱠᱚ ᱵᱤᱱᱛᱤ ᱵᱟᱠᱷᱮᱲᱟ, ᱱᱚᱝᱠᱟ ᱵᱮᱱ ᱟᱸᱡᱚᱢ ᱠᱟᱜᱼᱟ? ᱚᱱᱟ ᱛᱚ ᱵᱟᱹᱞᱤᱧ ᱟᱸᱡᱚᱢ ᱟᱠᱟᱫᱟ, ᱮᱠᱮᱱ ᱦᱚᱲ ᱦᱚᱯᱚᱱ ᱛᱮ ᱡᱮ ᱵᱟᱠᱷᱮᱲ ᱵᱤᱱᱛᱤ ᱫᱚ ᱵᱟᱝ ᱟᱸᱡᱚᱢᱚᱜ ᱠᱟᱱᱟ᱾ ᱟᱪᱪᱷᱟ, ᱪᱚᱞᱚ, ᱧᱮᱞ ᱠᱮᱫᱟ ᱵᱚᱱ ᱟᱵᱚᱨᱮᱱ ᱠᱟᱨᱟᱢ ᱜᱩᱨᱩ ᱡᱟᱦᱟᱸ ᱫᱚ ᱱᱮᱣᱛᱟ ᱜᱩᱨᱩᱭ ᱛᱟᱦᱮᱸ ᱞᱮᱱ ᱛᱟᱵᱚᱱᱟ, ᱟᱨ ᱱᱚᱰᱮ ᱟᱵᱚᱨᱮᱱ ᱫᱟᱹᱫᱷᱩ, ᱡᱟᱦᱟᱸ ᱫᱚᱵᱚᱱ ᱢᱮᱛᱟᱜ ᱠᱟᱱᱟ ᱫᱟᱹᱫᱷᱩ ᱟᱛᱳ ᱠᱷᱚᱱ ᱥᱚ ᱥᱮᱴᱮᱨ ᱠᱟᱱ ᱛᱟᱵᱚᱱᱟ, ᱜᱳᱰᱰᱟ ᱡᱮᱞᱟ ᱠᱷᱚᱱ, ᱟᱨ ᱡᱟᱦᱟᱸ ᱫᱚ ᱫᱩᱢᱠᱟ ᱡᱮᱞᱟ ᱨᱮ, ᱡᱟᱦᱟᱸ ᱫᱚ ᱥᱟᱨᱟᱭᱟ ᱯᱨᱚᱠᱷᱚᱸᱰ ᱨᱮᱭᱟᱜ ᱢᱤᱫ ᱵᱤᱱᱳᱫᱟ ᱟᱛᱳ ᱨᱮ, ᱟᱨ ᱡᱟᱦᱟᱸ ᱵᱚᱱ ᱢᱮᱱ ᱠᱮᱭᱟ ᱥᱤᱛᱟᱨᱟᱢ ᱢᱩᱨᱢᱩᱣᱟᱜ ᱨᱟᱪᱟ ᱨᱮ ᱛᱮᱦᱮᱧ ᱠᱟᱨᱟᱢ ᱯᱚᱨᱚᱵᱽ ᱚᱨᱟᱢ ᱠᱟᱱᱟ, ᱢᱮᱱᱠᱷᱟᱱ ᱚᱱᱟ ᱦᱚᱞᱟ ᱠᱷᱚᱱ ᱠᱟᱹᱢᱤ ᱫᱚ ᱮᱛᱚᱦᱚᱵ ᱠᱟᱱ ᱛᱟᱵᱚᱱᱟ᱾ ᱟᱨ ᱱᱚᱝᱠᱟ ᱞᱮᱠᱟᱛᱮ ᱱᱚᱰᱮ ᱟᱨᱦᱚᱸ ᱱᱚᱝᱠᱟ ᱜᱮ ᱟᱨᱦᱚᱸ ᱢᱟᱱᱚᱛᱟᱱ ᱯᱮᱲᱟ ᱠᱚ ᱢᱮᱱᱟᱜ ᱠᱚ ᱛᱟᱵᱚᱱᱟ, ᱢᱤᱫ ᱵᱟᱲᱟᱭ ᱡᱚᱝ ᱞᱮᱠᱟ, ᱡᱟᱦᱟᱸ ᱫᱚ ᱱᱚᱣᱟ ᱞᱟᱭᱤᱱ ᱨᱮ ᱡᱟᱦᱟᱸ ᱛᱤᱱᱟᱹᱜ ᱜᱮᱵᱚᱱ ᱢᱮᱱ ᱠᱮᱭᱟ, ᱢᱮᱱᱫᱚ ᱜᱩᱨᱩ ᱞᱮᱠᱟ ᱛᱮᱜᱮ᱾ ᱟᱫᱚ ᱮᱸᱰᱮᱠᱷᱟᱱ ᱫᱮᱞᱟ ᱟᱨᱦᱚᱸ ᱫᱚᱥᱨᱟ ᱯᱮᱲᱟ ᱥᱟᱶ ᱧᱟᱯᱟᱢ ᱦᱚᱪᱚᱭᱮᱫ ᱵᱮᱱᱟ᱾ ᱢᱟᱥᱮ ᱱᱟᱦᱟᱜ ᱟᱵᱮᱱᱟᱜ ᱧᱩᱛᱩᱢ ᱠᱚ? ᱟᱹᱞᱤᱧᱟᱜ ᱧᱩᱛᱩᱢ ᱫᱚ, ᱤᱧ ᱦᱚᱸ ᱱᱚᱣᱟ ᱛᱷᱚᱲᱟ ᱛᱷᱚᱲᱟᱧ ᱜᱩᱨᱩ ᱧᱚᱜᱚᱜᱼᱟ᱾ ᱟᱫᱚ ᱤᱧ ᱫᱚᱧ ᱢᱮᱛᱟᱫ ᱠᱤᱱᱟᱹᱧ, "ᱥᱤᱛᱟᱹᱨᱟᱢ, ᱟᱢᱟᱜ ᱚᱲᱟᱜ ᱨᱮ ᱛᱤᱱ ᱥᱟᱞ ᱜᱟᱱ ᱱᱚᱰᱮ ᱠᱟᱨᱟᱢ ᱚᱢᱚᱱ ᱠᱟᱱᱟ, ᱱᱚᱣᱟ ᱫᱚ ᱨᱩᱜᱩᱲ ᱟᱛᱳ?" ᱤᱧ ᱦᱚᱧ ᱜᱩᱨᱩ ᱧᱚᱜᱚᱜ ᱠᱟᱱᱟ᱾ ᱟᱫᱚ ᱤᱧ ᱫᱚᱧ ᱢᱮᱛᱟᱫᱮᱭᱟ, "ᱥᱤᱛᱟᱹᱨᱟᱢ ᱜᱩᱨᱩᱡᱤ, ᱮᱸᱰᱮᱠᱷᱟᱡ ᱱᱚᱣᱟ ᱢᱟ ᱤᱧ ᱢᱟ ᱟᱛᱳ ᱨᱮᱱ ᱠᱟᱹᱱᱟᱹᱧ, ᱢᱟᱱᱮ ᱟᱨ ᱜᱩᱨᱩ ᱠᱚ ᱧᱟᱢ ᱠᱚ ᱛᱟᱞᱟᱝ ᱢᱮ, ᱩᱱᱠᱩᱣᱟᱜ ᱦᱚᱸ ᱱᱤᱭᱚᱢ ᱵᱮᱣᱦᱟᱨ ᱥᱮ ᱠᱤᱥᱟᱹ ᱠᱩᱫᱩᱢ ᱱᱚᱣᱟ ᱠᱚᱨᱮᱱ ᱜᱤᱫᱽᱨᱟᱹ ᱠᱚᱠᱚ ᱟᱸᱡᱚᱢᱟ᱾ ᱟᱨ ᱚᱱᱟᱛᱮ ᱤᱧᱟᱹᱜ ᱟᱰᱚᱨ ᱛᱮᱜᱮ ᱱᱩᱭ ᱫᱚᱧ ᱵᱚᱞᱚ ᱦᱚᱪᱚ ᱠᱟᱫᱟ᱾ ᱤᱧᱟᱹᱜ ᱫᱚ, ᱤᱧ ᱫᱚᱧ ᱠᱟᱱ ᱛᱟᱵᱚᱱᱟ ᱡᱷᱟᱲᱠᱷᱚᱸᱰ ᱨᱟᱡᱽ ᱨᱮᱱ, ᱟᱨ ᱫᱩᱢᱠᱟ ᱡᱤᱞᱟᱹ, ᱯᱨᱚᱠᱷᱚᱸᱰ ᱥᱟᱹᱨᱟᱹᱭᱟ ᱦᱟᱴ, ᱟᱨ ᱯᱨᱚᱠᱷᱚᱸᱰ ᱠᱚ, ᱛᱷᱟᱱᱟ ᱠᱚ, ᱵᱞᱚᱠ ᱠᱚ, ᱚᱧᱪᱚᱞ ᱠᱚ ᱡᱚᱛᱚ ᱥᱟᱹᱨᱟᱹᱭᱟ, ᱤᱥᱠᱮ ᱵᱟᱫ ᱜᱟᱫᱤ ᱡᱷᱚᱯᱟ ᱯᱚᱧᱪᱟᱭᱮᱛ, ᱟᱨ ᱟᱛᱳ ᱫᱚ ᱨᱳᱜᱽᱲᱳ, ᱚᱱᱟ ᱛᱟᱞᱟᱨᱮ ᱤᱧᱟᱹᱜ ᱧᱩᱛᱩᱢ ᱫᱚ ᱜᱟᱡᱟᱫᱷᱟᱨ ᱢᱩᱨᱢᱩ᱾ ᱟᱨ ᱤᱧ ᱦᱚᱸ ᱤᱱᱟᱹᱜ 10-15 ᱥᱟᱞ ᱠᱷᱚᱱ ᱤᱧ ᱫᱚᱧ ᱠᱟᱨᱟᱢ ᱫᱚᱧ ᱵᱤᱱᱛᱤ ᱵᱟᱲᱟᱭᱮᱫᱟ᱾ ᱟᱫᱚ ᱱᱚᱣᱟ ᱠᱟᱨᱟᱢ ᱨᱮ ᱡᱮ ᱱᱩᱭᱟᱜ ᱚᱲᱟᱜ ᱨᱮ, ᱥᱤᱛᱟᱹᱨᱟᱢᱟᱜ ᱚᱲᱟᱜ ᱨᱮ ᱛᱟᱦᱮᱸ ᱠᱟᱱᱟ ᱵᱷᱤᱛ ᱟᱲᱮ ᱨᱮ, ᱟᱫᱚ ᱚᱱᱟ ᱤᱭᱟᱹᱛᱮ ᱱᱚᱣᱟ ᱠᱟᱨᱟᱢ ᱫᱚ ᱱᱩᱠᱤᱱ ᱜᱩᱨᱩ ᱠᱚ ᱥᱮ ᱡᱚᱛᱚ ᱞᱮ ᱢᱤᱴᱤᱝ ᱠᱮᱫᱟ᱾ ᱱᱚᱣᱟ ᱡᱮ ᱢᱚᱴᱟ ᱞᱮᱱᱠᱷᱟᱡ ᱡᱟᱦᱟᱸ ᱛᱤᱥ ᱚᱲᱟᱜ ᱨᱮ ᱦᱚᱭ ᱞᱮᱠᱷᱟᱱ ᱫᱚ ᱦᱚᱭ ᱫᱚ ᱵᱟᱭ ᱢᱟᱱᱟᱜᱼᱟ, ᱵᱷᱤᱸᱫᱟᱹᱲ ᱞᱮᱱᱠᱷᱟᱱ ᱚᱲᱟᱜ ᱦᱚᱸ ᱵᱟᱹᱲᱤᱡᱚᱜ ᱛᱟᱢᱟ᱾ ᱪᱤᱠᱟ ᱚᱱᱟ ᱤᱭᱟᱹᱛᱮ ᱚᱸᱰᱮ ᱠᱷᱚᱡ ᱫᱚ ᱞᱟ ᱠᱟᱛᱮ ᱫᱚ ᱱᱚᱰᱮ ᱠᱤᱱ ᱟᱹᱜᱩᱭᱮᱫᱟ, ᱱᱚᱰᱮ ᱜᱮ ᱵᱤᱱᱛᱤ ᱞᱮᱠ ᱵᱮᱣᱦᱟᱨ ᱡᱚᱛᱚ ᱦᱩᱭᱩᱜᱼᱟ᱾ ᱡᱚᱭ ᱡᱚᱦᱟᱨ᱾ ᱟᱫᱚ ᱱᱚᱣᱟ ᱞᱤᱧ ᱢᱮᱱ ᱠᱮᱭᱟ ᱱᱟᱦᱟᱜ, ᱟᱵᱮᱱ ᱦᱚᱸ ᱢᱤᱫᱴᱮᱱ ᱠᱟᱨᱟᱢ ᱜᱩᱨᱩ ᱠᱟᱱᱟ ᱵᱮᱱ ᱟᱨ ᱱᱚᱣᱟ ᱟᱛᱳ ᱨᱮᱱ ᱠᱟᱱ ᱜᱮᱭᱟ ᱵᱮᱱ, ᱢᱮᱱᱠᱷᱟᱱ ᱪᱤᱠᱟᱹᱛᱮ, ᱪᱮᱫ ᱞᱮᱠᱟ ᱵᱮᱱ ᱟᱵᱮᱱ ᱵᱮᱱ ᱜᱩᱱᱟᱹᱱ ᱮᱱᱟ, ᱯᱷᱮᱥᱞᱟ ᱠᱮᱫᱟ ᱵᱮᱱ ᱡᱮ ᱟᱢ ᱛᱟᱦᱮᱱ ᱛᱩᱞᱩᱡ ᱱᱚᱰᱮ ᱮᱴᱟᱜ ᱜᱩᱨᱩ ᱱᱮᱣᱛᱟ ᱦᱩᱭᱱᱟ ᱢᱮᱱᱛᱮ? ᱱᱚᱣᱟ ᱨᱮ ᱟᱵᱮᱱᱟᱜ ᱪᱮᱫ ᱢᱮᱱ? ᱟᱫᱚ ᱱᱚᱣᱟ ᱫᱚ ᱡᱚᱛᱚ ᱦᱚᱲᱞᱮ ᱢᱤᱴᱤᱝ ᱵᱟᱲᱟ ᱠᱮᱫᱟ ᱡᱮ ᱵᱟᱝ, ᱟᱫᱚ ᱮᱴᱟᱜ ᱜᱩᱨᱩ ᱦᱚᱸ ᱢᱤᱫ ᱵᱟᱨ ᱠᱟᱛᱷᱟ ᱵᱚ ᱟᱸᱡᱚᱢ ᱛᱟᱠᱚᱣᱟ, ᱱᱤᱭᱚᱢ ᱵᱮᱵᱷᱟᱨ ᱠᱚ ᱞᱟᱹᱭ ᱛᱟᱵᱚᱱᱟ᱾ ᱱᱩᱭ ᱜᱩᱨᱩ ᱫᱚ ᱮᱱᱛᱮ ᱟᱛᱳ ᱚᱲᱟᱜ ᱨᱮᱱ ᱠᱟᱱᱟ, ᱯᱟᱥᱮᱡ ᱚᱠᱟ ᱠᱚᱴᱷᱮ ᱵᱟᱜᱫᱟᱣ ᱟᱠᱟᱱ, ᱟᱨ ᱮᱴᱟᱜ ᱠᱚᱨᱮᱱ ᱠᱚ ᱟᱹᱜᱩ ᱞᱮᱠᱚ ᱠᱷᱟᱡ ᱚᱱᱟ ᱠᱚ ᱟᱸᱡᱚᱢ ᱞᱮᱠᱷᱟᱡ ᱡᱚᱛᱚ ᱦᱚᱲ ᱠᱚᱵᱚ ᱥᱟᱶᱟᱭᱟ᱾ ᱚᱱᱟ ᱤᱭᱟᱹᱛᱮ ᱤᱧ ᱜᱤᱧ ᱵᱚᱞᱚ ᱦᱚᱪᱚ ᱠᱮᱫᱮᱭᱟ᱾ ᱟᱨ ᱱᱚᱜᱼᱚᱭ ᱵᱤᱱᱛᱤ ᱫᱚ ᱥᱟᱹᱦᱤ ᱥᱟᱹᱦᱤ ᱜᱮ ᱦᱩᱭᱱᱟ᱾ ᱟᱫᱚ ᱱᱤᱛ ᱫᱚ ᱱᱚᱜᱼᱚᱭ ᱞᱮ ᱵᱤᱱᱛᱤ ᱟᱠᱟᱫ ᱠᱤᱱ ᱱᱩᱠᱤᱱ ᱜᱩᱨᱩ, ᱥᱮ ᱤᱧ ᱦᱚᱸᱧ ᱜᱚᱲᱚ ᱵᱟᱲᱟᱣᱟᱫ ᱠᱤᱱᱟᱹ, ᱮᱸᱰᱮᱠᱷᱟᱡ ᱱᱚᱣᱟ ᱫᱷᱟᱹᱨᱛᱤ ᱫᱚ ᱟᱹᱣᱨᱤ ᱞᱮ ᱨᱟᱠᱟᱵᱟ᱾ ᱟᱫᱚ ᱞᱟᱦᱟᱛᱮ ᱵᱟᱲᱟᱜ ᱜᱮᱭᱟ᱾ ᱟᱨ ᱱᱚᱣᱟ ᱠᱚᱨᱚᱢ ᱫᱷᱟᱨᱟ ᱱᱚᱰᱮ ᱠᱷᱚᱡ ᱵᱤᱱᱛᱤ ᱢᱚᱠᱚᱧ ᱠᱟᱛᱮ ᱜᱚᱜᱚ ᱛᱟᱠᱚ ᱠᱚ ᱪᱩᱢᱟᱹᱲᱟᱭᱟ, ᱮᱱᱮᱡ ᱥᱮᱨᱮᱧ ᱦᱩᱭᱩᱜᱼᱟ᱾ ᱤᱥᱠᱮ ᱵᱟᱫ ᱟᱫᱚ ᱟᱨᱦᱚᱸ ᱟᱭᱟᱜ ᱡᱟᱭᱜᱟ ᱜᱮ ᱛᱤᱱ ᱢᱟᱨᱟᱝ ᱦᱟᱱᱛᱮ ᱨᱮ ᱜᱷᱮᱨᱟᱣ ᱟᱠᱟᱫ, ᱚᱱᱛᱮ ᱨᱮ ᱱᱟᱦᱟᱜ ᱫᱚ ᱱᱚᱣᱟ ᱫᱚ ᱤᱫᱤ ᱠᱟᱛᱮ ᱵᱚ ᱨᱚᱦᱚᱭᱟ᱾ ᱟᱪᱪᱷᱟ, ᱜᱩᱨᱩ ᱵᱟᱵᱟ ᱠᱟᱱᱟ ᱵᱮᱱ, ᱟᱵᱮᱱ ᱦᱚᱸ ᱠᱟᱹᱴᱤᱡ ᱱᱚᱣᱟ ᱵᱮᱱ ᱞᱟᱹᱭᱟ, ᱱᱟᱦᱟᱜ ᱛᱤᱦᱤᱧ ᱧᱤᱫᱟᱹ ᱡᱟᱦᱟᱸ ᱫᱚ ᱟᱠᱷᱲᱟ ᱛᱟᱦᱮᱸ ᱞᱮᱱᱟ ᱱᱚᱰᱮ ᱠᱟᱨᱟᱢ ᱟᱠᱷᱲᱟ, ᱟᱨ ᱥᱟᱱᱟᱢ ᱧᱮᱧᱮᱞ ᱦᱚᱲ ᱠᱚᱣᱟᱜ ᱢᱚᱱᱮ ᱨᱮ ᱱᱚᱣᱟ ᱛᱟᱦᱮᱸ ᱞᱮᱱᱟ, ᱢᱮᱱᱠᱷᱟᱱ ᱟᱵᱚ ᱦᱚᱲ ᱦᱚᱯᱚᱱ ᱛᱟᱞᱟᱨᱮ ᱡᱟᱦᱟᱸ ᱫᱚ ᱦᱟᱸᱜ ᱟᱵᱚᱨᱮᱱ ᱫᱮᱵ ᱢᱩᱱ ᱠᱚ ᱥᱮ ᱵᱚᱸᱜᱟ ᱵᱩᱨᱩ ᱦᱟᱯᱲᱟᱢ ᱠᱚ ᱡᱟᱦᱟᱸ ᱠᱚ ᱛᱟᱦᱮᱸ ᱞᱮᱱᱟ ᱚᱱᱟ ᱠᱟᱨᱟᱢ ᱵᱤᱱᱛᱤ ᱛᱟᱞᱟᱨᱮ, ᱢᱮᱱᱠᱷᱟᱱ ᱚᱸᱰᱮ ᱪᱷᱟᱹᱛᱤᱠ ᱡᱟᱹᱛᱤ ᱨᱮᱱ ᱦᱚᱸᱠᱚ ᱢᱮᱥᱟ ᱞᱮᱱᱟ, ᱱᱚᱣᱟ ᱨᱮ ᱪᱮᱫ ᱵᱮᱱ ᱢᱮᱱᱟ? ᱟᱪᱪᱷᱟ, ᱱᱚᱣᱟ ᱨᱮ ᱫᱚ ᱟᱵᱚᱨᱮᱱ ᱫᱮᱵ ᱫᱮᱵᱛᱟ ᱠᱚ ᱫᱚ ᱢᱟᱱᱮ ᱥᱮᱨᱮᱧ ᱨᱮᱫᱚ ᱥᱟᱹᱨᱤᱜᱮ ᱢᱮᱥᱟᱞᱚᱜ ᱜᱮᱭᱟ, ᱢᱮᱱᱠᱷᱟᱱ ᱧᱩᱛᱩᱢ ᱨᱮᱫᱚ ᱵᱟᱠᱚ ᱢᱮᱥᱟᱞᱚᱜᱼᱟ᱾ ᱧᱩᱛᱩᱢ ᱨᱮᱫᱚ ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱭᱟ ᱢᱚᱬᱮ ᱠᱚ ᱛᱩᱨᱩᱭ ᱠᱚ ᱥᱮ ᱟᱨ ᱱᱩᱠᱩ ᱠᱚᱫᱚ ᱵᱚᱞᱮ ᱫᱤᱠᱩ ᱨᱮᱱ ᱫᱚᱠᱚ ᱵᱟᱝ ᱠᱟᱱᱟ, ᱦᱚᱲ ᱨᱮᱱ ᱠᱟᱱ ᱜᱮᱭᱟ ᱠᱚ᱾ ᱱᱩᱠᱩ ᱫᱚ ᱦᱚᱲ ᱨᱮᱱ ᱜᱮᱠᱚ ᱞᱮᱠᱷᱟᱜ ᱠᱟᱱᱟ᱾ ᱢᱮᱱᱠᱷᱟᱱ ᱱᱚᱰᱮ ᱠᱟᱨᱟᱢ ᱵᱤᱱᱛᱤ ᱨᱮ ᱡᱟᱦᱟᱸ ᱞᱤᱧ ᱟᱸᱡᱚᱢ ᱞᱮᱫᱟ, ᱟᱹᱭᱩᱵ ᱥᱮᱫ ᱟᱹᱞᱤᱧ ᱦᱚᱸᱞᱤᱧ ᱛᱟᱦᱮᱸ ᱞᱮᱱᱟ, ᱢᱮᱱᱠᱷᱟᱱ ᱱᱚᱰᱮ ᱢᱟ ᱧᱩᱛᱩᱢ ᱞᱮᱱᱟ ᱠᱚ᱾ ᱧᱩᱛᱩᱢ ᱵᱚᱞᱮ ᱱᱩᱠᱩ ᱢᱟᱨᱟᱝ ᱵᱩᱨᱩ ᱠᱚᱣᱟᱜ ᱥᱮ? ᱵᱟᱝ, ᱪᱷᱟᱹᱛᱤᱠ ᱡᱟᱹᱛᱤ ᱨᱮᱱ ᱡᱟᱦᱟᱸ ᱫᱚ ᱢᱮᱱᱟᱜ ᱠᱚᱣᱟ ᱱᱟᱦᱟᱜ ᱢᱩᱨᱛᱤ ᱵᱚᱸᱜᱟ ᱛᱟᱠᱚ, ᱩᱱᱠᱩ ᱱᱟᱦᱟᱜ ᱱᱚᱣᱟ ᱠᱟᱨᱟᱢ ᱵᱤᱱᱛᱤ ᱨᱮ ᱟᱵᱚ ᱧᱩᱛᱩᱢ ᱨᱚᱲ ᱞᱮᱱᱟ᱾ ᱦᱮᱸ, ᱟᱫᱚ ᱠᱟᱛᱷᱟᱡ ᱱᱚᱣᱟ ᱫᱚ ᱥᱟᱛ ᱡᱩᱜᱽ ᱨᱮ ᱱᱚᱣᱟ ᱦᱟᱯᱲᱟᱢ ᱯᱩᱛᱷᱤ ᱨᱮ ᱚᱞ ᱠᱟᱱᱟ, ᱟᱹᱜᱤᱞ ᱦᱟᱯᱲᱟᱢ ᱠᱚ ᱱᱚᱣᱟ ᱠᱚ ᱡᱚᱛᱚ ᱢᱩᱱ ᱛᱮᱜᱮ ᱵᱚᱞᱮ ᱢᱤᱫᱴᱮᱡ ᱛᱮ ᱱᱚᱣᱟ ᱫᱷᱟᱹᱨᱛᱤ ᱟᱨ ᱥᱮᱨᱢᱟ ᱦᱚᱸ ᱵᱟᱝ ᱵᱮᱱᱟᱣ ᱠᱟᱱᱟ, ᱥᱮ ᱫᱟᱜ ᱦᱚᱸ ᱦᱚᱭ ᱦᱚᱸ ᱵᱟᱝ ᱵᱮᱱᱟᱣ ᱠᱟᱱᱟ᱾ ᱚᱱᱟᱛᱮ ᱡᱚᱛᱚ ᱢᱤᱞᱟᱹᱣ ᱠᱟᱛᱮ ᱜᱮ ᱱᱚᱣᱟ ᱠᱚ ᱵᱮᱱᱟᱣ ᱠᱮᱫᱟ᱾ ᱡᱮᱢᱚᱱ ᱩᱱᱠᱩ ᱦᱚᱸᱠᱚ ᱪᱟᱸᱫᱚ ᱵᱟᱵᱟ ᱴᱷᱟᱹᱠᱩᱨ ᱡᱤ ᱵᱷᱚᱨ ᱮ ᱮᱢᱟᱫ ᱠᱚᱣᱟ, ᱡᱮᱢᱚᱱ ᱟᱵᱚ ᱦᱚᱸ ᱡᱟᱦᱟᱸ ᱡᱩᱜᱽ ᱨᱮ ᱡᱟᱦᱟᱸ ᱛᱤᱥᱚᱜ ᱢᱟᱱᱣᱟ ᱱᱚᱝᱠᱟ ᱵᱚ ᱦᱟᱹᱴᱤᱧᱚᱜᱼᱟ, ᱟᱢ ᱱᱚᱣᱟ ᱠᱟᱹᱢᱤ ᱢᱮ, ᱤᱧ ᱦᱚᱸ ᱱᱚᱣᱟᱧ ᱠᱟᱹᱢᱤᱭᱟ, ᱚᱱᱠᱟ ᱞᱮᱠᱟᱛᱮ ᱩᱱᱠᱩ ᱢᱩᱨᱛᱤ ᱫᱚᱠᱚ ᱵᱮᱱᱟᱣ ᱤᱫᱤ ᱞᱮᱱᱟ᱾ ᱟᱹᱰᱤ ᱥᱟᱨᱦᱟᱣ, ᱟᱹᱰᱤ ᱥᱟᱨᱦᱟᱣ᱾ ᱟᱨ ᱡᱟᱦᱟᱸᱭ ᱢᱮᱱ ᱠᱮᱫ ᱛᱟᱵᱚᱱᱟ ᱜᱩᱨᱩ ᱵᱟᱵᱟ, ᱡᱚᱛᱚ ᱠᱚᱣᱟᱜ ᱜᱚᱲᱚ ᱥᱚᱯᱚᱦᱚᱫ ᱛᱮ ᱠᱚ ᱵᱮᱱᱟᱣ ᱠᱮᱴᱮᱡ ᱞᱮᱫᱟ, ᱚᱱᱟ ᱤᱭᱟᱹᱛᱮ ᱩᱱᱠᱩ ᱦᱚᱸᱠᱚ ᱧᱩᱢ ᱥᱮᱞᱮᱫ ᱠᱟᱱᱟ᱾ ᱟᱨ ᱮᱸᱰᱮᱠᱷᱟᱱ ᱟᱨᱦᱚᱸ ᱱᱚᱝᱠᱟ ᱜᱮ ᱯᱟᱱᱛᱮ ᱨᱮ ᱢᱮᱱᱟᱜ ᱠᱚ ᱛᱟᱵᱚᱱᱟ, ᱜᱩᱨᱩ ᱵᱟᱵᱟ ᱠᱟᱱ ᱜᱮᱭᱟ ᱠᱚ᱾ ᱟᱨ ᱠᱟᱹᱴᱤᱡ ᱱᱩᱠᱩ ᱥᱟᱶ ᱦᱚᱸᱧ ᱜᱟᱞᱢᱟᱨᱟᱣ ᱦᱚᱪᱚ ᱵᱚᱱᱟ᱾ ᱟᱨ ᱛᱮᱦᱮᱧᱟᱜ ᱡᱟᱦᱟᱸ ᱫᱚ ᱠᱟᱨᱟᱢ ᱟᱠᱷᱲᱟ ᱱᱚᱰᱮ ᱵᱚᱱ ᱧᱮᱞᱮᱫ ᱠᱟᱱᱟ, ᱱᱚᱣᱟ ᱠᱟᱨᱟᱢ ᱵᱤᱱᱛᱤ ᱟᱠᱷᱲᱟ ᱫᱚ ᱟᱹᱣᱨᱤ ᱢᱩᱪᱟᱹᱫᱚᱜ ᱛᱟᱵᱚᱱᱟ᱾ ᱟᱨ ᱡᱟᱦᱟᱸ ᱫᱚ ᱜᱩᱨᱩ ᱵᱟᱵᱟᱭ ᱞᱟᱹᱭ ᱠᱮᱫ ᱛᱟᱵᱚᱱᱟ, ᱱᱚᱰᱮ ᱫᱷᱟᱹᱨᱛᱤ ᱵᱮᱱᱟᱣ ᱠᱟᱛᱮ ᱠᱚ ᱟᱹᱭᱠᱟᱹᱣ ᱠᱟᱜ ᱛᱟᱵᱚᱱᱟ᱾ ᱟᱨ ᱚᱱᱟ ᱫᱷᱟᱹᱨᱛᱤ ᱟᱨᱦᱚᱸ ᱞᱟᱦᱟ ᱥᱮᱱ ᱪᱮᱫ ᱠᱚ ᱪᱮᱫ ᱠᱚ ᱵᱟᱝ ᱦᱩᱭᱩᱜᱼᱟ ᱱᱟᱦᱟᱜ, ᱚᱱᱟ ᱫᱚᱵᱚᱱ ᱛᱟᱭᱚᱢ ᱥᱮᱫ ᱵᱷᱤᱰᱤᱭᱳ ᱨᱮᱵᱚᱱ ᱧᱮᱞᱟ᱾ ᱮᱸᱰᱮᱠᱷᱟᱱ ᱥᱟᱞᱟ ᱧᱟᱯᱟᱢ ᱦᱚᱪᱚᱭᱮᱫ ᱵᱚᱱᱟᱹᱧ᱾ ᱢᱟᱥᱮ ᱱᱟᱦᱟᱜ ᱜᱩᱨᱩ ᱵᱟᱵᱟ, ᱟᱵᱮᱱᱟᱜ ᱧᱩᱛᱩᱢ ᱠᱚ? ᱫᱚ ᱫᱚᱨᱵᱟᱨᱤ ᱦᱮᱢᱵᱨᱚᱢ᱾ ᱟᱪᱪᱷᱟ, ᱫᱚᱨᱵᱟᱨᱤ ᱦᱮᱢᱵᱨᱚᱢ ᱱᱟᱦᱟᱜ ᱢᱟᱥᱮ ᱞᱟᱹᱭ ᱵᱮᱱ ᱱᱟᱦᱟᱜ, ᱚᱠᱟ ᱠᱷᱚᱡ ᱵᱮᱱ ᱥᱮᱴᱮᱨ ᱟᱠᱟᱱᱟ? ᱥᱟᱫᱷᱚ᱾ ᱥᱟᱫᱷᱚ ᱫᱚ ᱱᱟᱦᱟᱜ ᱚᱠᱟ ᱡᱟᱭᱜᱟ ᱨᱮ ᱯᱟᱲᱟᱜ ᱠᱟᱱ ᱛᱟᱵᱮᱱᱟ? ᱵᱤᱦᱟᱨ ᱨᱮ᱾ ᱵᱤᱦᱟᱨ᱾ ᱵᱤᱦᱟᱨ ᱢᱟᱱᱮ ᱱᱟᱦᱟᱜ ᱚᱠᱟ ᱱᱟᱠᱷᱟ? ᱱᱚᱣᱟ ᱯᱨᱚᱠᱷᱚᱸᱰ ᱵᱚᱝᱥᱤ᱾ ᱯᱨᱚᱠᱷᱚᱸᱰ ᱵᱚᱝᱥᱤ᱾ ᱡᱮᱞᱟ ᱫᱚ ᱱᱟᱦᱟᱜ? ᱵᱟᱸᱠᱟ᱾ ᱟᱨ ᱱᱚᱰᱮ ᱵᱚᱱ ᱧᱮᱞᱮᱫ ᱠᱟᱱ ᱜᱮᱭᱟ, ᱥᱟᱹᱨᱤᱜᱮ ᱟᱭᱢᱟ ᱴᱚᱴᱷᱟ ᱠᱷᱚᱱ, ᱟᱭᱢᱟ ᱡᱟᱭᱜᱟ ᱠᱷᱚᱱ ᱜᱩᱨᱩ ᱠᱚ ᱥᱚᱦᱚᱨ ᱥᱮᱴᱮᱨ ᱠᱟᱱ ᱛᱟᱵᱚᱱᱟ, ᱚᱠᱟ ᱫᱚ ᱜᱳᱰᱰᱟ ᱡᱮᱞᱟ ᱠᱷᱚᱱ, ᱟᱨᱦᱚᱸ ᱢᱤᱫᱴᱟᱝ ᱫᱚ ᱵᱤᱦᱟᱨ ᱠᱷᱚᱱ, ᱟᱨ ᱱᱚᱰᱮ ᱟᱨᱦᱚᱸ ᱜᱩᱨᱩ ᱱᱚᱝᱠᱟ ᱢᱮᱱᱟᱜ ᱠᱚ ᱛᱟᱵᱚᱱᱟ, ᱵᱟᱹᱧ ᱠᱩᱞᱤ ᱢᱩᱪᱟᱹᱫ ᱟᱠᱟᱫ ᱠᱚᱣᱟ᱾ ᱮᱸᱰᱮᱠᱷᱟᱱ ᱥᱟᱱᱟᱢ ᱦᱚᱲ ᱵᱷᱤᱰᱤᱭᱳ ᱨᱮ ᱛᱟᱺᱜᱤ ᱛᱟᱲᱟᱜ ᱛᱟᱦᱮᱱ ᱯᱮ, ᱥᱟᱱᱟᱢ ᱦᱚᱲ ᱥᱟᱶ ᱤᱱᱴᱟᱨᱵᱷᱤᱭᱩ ᱵᱚᱱᱟ ᱟᱨ ᱤᱧ ᱵᱟᱲᱟᱭ ᱦᱚᱪᱚ ᱵᱚᱱᱟ᱾ ᱮᱸᱰᱮᱠᱷᱟᱱ ᱢᱟᱥᱮ ᱱᱟᱦᱟᱜ ᱞᱟᱹᱭ ᱵᱮᱱ, ᱟᱵᱮᱱᱟᱜ ᱡᱟᱦᱟᱸ ᱫᱚ ᱱᱟᱦᱟᱜ ᱠᱟᱨᱟᱢ ᱜᱩᱨᱩ ᱠᱟᱱᱟ ᱵᱮᱱ, ᱢᱮᱱᱠᱷᱟᱱ ᱱᱚᱣᱟ ᱱᱟᱦᱟᱜ ᱚᱱᱟ ᱠᱟᱨᱟᱢ ᱜᱩᱨᱩ ᱛᱟᱵᱮᱱ, ᱱᱚᱣᱟ ᱫᱚ ᱱᱟᱦᱟᱜ ᱚᱠᱟ ᱞᱮᱠᱟ ᱵᱮᱱ ᱦᱟᱢᱮᱴ ᱠᱮᱜᱼᱟ? ᱚᱞ ᱯᱟᱲᱦᱟᱣ ᱠᱟᱛᱮ ᱥᱮ ᱱᱟᱦᱟᱜ ᱟᱸᱡᱚᱢ ᱧᱟᱢ ᱛᱮ? ᱱᱚᱣᱟ ᱫᱚ ᱟᱸᱡᱚᱢ ᱧᱟᱢ ᱛᱮᱜᱮ᱾ ᱟᱸᱡᱚᱢ ᱧᱟᱢ ᱛᱮᱵᱮᱱ ᱦᱟᱢᱮᱴ ᱠᱟᱜᱼᱟ᱾ ᱟᱪᱪᱷᱟ, ᱴᱷᱤᱠ ᱜᱮᱭᱟ᱾ ᱛᱮᱦᱮᱧ ᱡᱟᱦᱟᱸ ᱫᱚ ᱠᱟᱨᱟᱢ ᱟᱠᱷᱲᱟ ᱱᱚᱰᱮ ᱵᱤᱱᱛᱤ ᱦᱩᱭᱱᱟ, ᱛᱚ ᱛᱤᱱᱟᱹᱜ ᱜᱟᱱ ᱥᱟᱹᱨᱤ ᱵᱮᱱ ᱵᱩᱡᱷᱟᱹᱣ ᱠᱮᱫᱟ, ᱛᱤᱱᱟᱹᱜ ᱜᱟᱱ ᱢᱟᱱᱮ ᱚᱱᱟᱨᱮ ᱠᱤᱪᱷᱩ ᱮᱴᱠᱮᱴᱚᱬᱮ ᱵᱮᱱ ᱵᱩᱡᱷᱟᱹᱣ ᱠᱮᱫᱟ? ᱥᱟᱹᱨᱤ ᱫᱚ ᱥᱟᱹᱨᱤ ᱠᱟᱱ ᱜᱮᱭᱟ, ᱮᱱᱛᱮ ᱟᱹᱞᱤᱧᱟᱜ ᱟᱸᱡᱚᱢ ᱦᱤᱥᱟᱹᱵ ᱛᱮᱫᱚ ᱥᱟᱹᱨᱤ ᱠᱟᱱ ᱜᱮᱭᱟ᱾ ᱟᱫᱚ ᱟᱹᱞᱤᱧ ᱢᱟ ᱮᱱᱛᱮ ᱥᱟᱹᱨᱤ ᱤᱭᱟᱹᱛᱮ ᱱᱚᱜᱼᱚᱭ ᱞᱤᱧ ᱫᱟᱬᱟᱱ ᱠᱟᱱ ᱟᱨ ᱞᱤᱧ ᱵᱤᱱᱛᱤ ᱵᱷᱚᱠᱛᱤᱭᱮᱫ᱾ ᱟᱫᱚ ᱟᱹᱞᱤᱧᱟᱜ ᱟᱸᱡᱚᱢ ᱟᱯᱮ ᱪᱮᱫ ᱞᱮᱠᱟ ᱯᱮ ᱟᱸᱡᱚᱢ ᱠᱮᱫᱟ? ᱵᱟᱹᱱᱩᱜ ᱠᱚ᱾ ᱦᱮᱸ?